ᱰᱟᱸᱰᱵᱩᱥ ᱠᱟᱹᱯᱤ ᱵᱩᱨᱩ ᱥᱩᱨ ᱨᱮ ᱨᱩᱝᱴᱟ ᱯᱞᱟᱱᱴ ᱵᱮᱱᱟᱣ ᱜᱮᱭᱟ᱾ ᱱᱚᱣᱟ ᱞᱟᱹᱜᱤᱫ ᱡᱟᱦᱟᱸ ᱫᱚ ᱦᱤᱡᱩᱜ ᱠᱟᱱ 2 ᱛᱟᱹᱨᱤᱠᱷ ᱦᱤᱞᱳᱜ ᱢᱤᱫᱴᱟᱝ ᱜᱨᱟᱢ ᱥᱚᱵᱷᱟ ᱠᱚ ᱦᱚᱦᱚ ᱟᱠᱟᱫᱼᱟ᱾ ᱚᱱᱟ ᱜᱨᱟᱢ ᱥᱚᱵᱷᱟ ᱨᱮ ᱡᱩᱫᱤ ᱯᱟᱨᱤᱛ ᱮᱱᱟ, ᱢᱮᱱᱠᱷᱟᱱ ᱨᱩᱝᱴᱟ ᱯᱞᱟᱱᱴ ᱱᱚᱰᱮ ᱵᱮᱱᱟᱣᱟ᱾ ᱡᱟᱦᱟᱸ ᱞᱮᱠᱟ ᱢᱟᱲᱟᱝ ᱨᱮ ᱠᱷᱚᱵᱚᱨ ᱟᱯᱮ ᱯᱮ ᱧᱮᱞ ᱟᱠᱟᱫ ᱜᱮᱭᱟ, ᱠᱟᱹᱯᱤ ᱵᱩᱨᱩ ᱠᱷᱚᱱ ᱮᱦᱚᱵ ᱠᱟᱛᱮᱫ ᱱᱟᱛᱮ ᱟᱱᱚᱱᱫᱯᱩᱨ ᱟᱹᱛᱩ ᱵᱷᱤᱲᱟᱹᱣ ᱵᱷᱩᱨ ᱢᱤᱫᱴᱟᱝ ᱥᱚᱨᱵᱷᱮ ᱦᱩᱭ ᱟᱠᱟᱱᱟ, ᱡᱟᱦᱟᱸ ᱫᱚ ᱨᱩᱝᱴᱟ ᱥᱴᱤᱞ ᱯᱞᱟᱱᱴ ᱮ ᱵᱮᱱᱟᱣᱟ᱾ ᱱᱚᱣᱟ ᱥᱴᱤᱞ ᱯᱞᱟᱱᱴ ᱡᱟᱦᱟᱸ ᱫᱚ 2022 ᱢᱚᱥᱤᱦᱟ ᱨᱮ ᱚᱜᱚᱥᱴ ᱥᱮᱯᱴᱮᱢᱵᱚᱨ ᱨᱮ ᱢᱤᱫᱴᱟᱝ ᱟᱪᱟᱱᱚᱠ ᱯᱮᱯᱚᱨ ᱨᱮ ᱚᱰᱚᱠ ᱮᱱᱟ᱾ ᱤᱱᱟᱹ ᱛᱟᱭᱚᱢ ᱦᱚᱲ ᱠᱚ ᱟᱪᱚᱢᱵᱤᱛ ᱮᱱᱟ, ᱦᱟᱦᱟᱲᱟᱜ ᱜᱮᱠᱚ ᱵᱩᱡᱷᱟᱹᱣ ᱠᱮᱜᱼᱟ ᱫᱚ ᱱᱚᱰᱮ ᱚᱠᱟ ᱞᱮᱠᱟᱨᱮ ᱯᱞᱟᱱᱴ ᱵᱮᱱᱟᱣᱟ ᱢᱮᱱᱛᱮ᱾ ᱚᱱᱟ ᱯᱮᱯᱚᱨ ᱨᱮ ᱚᱞ ᱛᱟᱦᱮᱸ ᱠᱟᱱᱟ ᱫᱚ ᱱᱚᱰᱮ ᱯᱞᱟᱱᱴ ᱠᱚ ᱵᱮᱱᱟᱣᱟ, ᱨᱩᱝᱴᱟ ᱥᱴᱤᱞ ᱯᱞᱟᱱᱴ ᱮ ᱵᱮᱱᱟᱣᱟ᱾ ᱚᱱᱟ ᱯᱮᱯᱚᱨ ᱚᱰᱚᱠᱮᱱ ᱛᱟᱭᱚᱢ ᱦᱚᱲ ᱠᱚ ᱟᱪᱚᱢᱵᱤᱛ ᱩᱛᱟᱹᱨ ᱮᱱᱟ᱾ ᱤᱱᱟᱹ ᱛᱟᱭᱚᱢ ᱟᱠᱚ ᱛᱩᱱᱠᱷᱤ ᱛᱚᱞᱟᱥ ᱠᱚ ᱦᱟᱛᱟᱣ ᱠᱮᱜᱼᱟ ᱫᱚ ᱱᱚᱰᱮ ᱯᱞᱟᱱᱴ ᱵᱮᱱᱟᱣᱟ ᱪᱮ ᱠᱷᱟᱹᱞᱤ ᱜᱮᱠᱚ ᱚᱞ ᱠᱟᱫᱟ ᱢᱮᱱᱛᱮ ᱛᱩᱱᱠᱷᱤ ᱛᱚᱞᱟᱥ ᱠᱚ ᱦᱟᱛᱟᱣ ᱠᱮᱜᱼᱟ᱾ ᱛᱩᱱᱠᱷᱤ ᱛᱚᱞᱟᱥ ᱦᱟᱛᱟᱣ ᱛᱟᱭᱚᱢ ᱟᱠᱚ ᱦᱚᱸ ᱵᱟᱹᱭ ᱵᱟᱹᱭ ᱛᱮᱠᱚ ᱵᱟᱲᱟᱭ ᱫᱟᱲᱮᱭᱟᱫᱟ ᱫᱚ ᱦᱳᱭ ᱱᱚᱰᱮ ᱵᱷᱤᱛᱤᱨ ᱵᱷᱤᱛᱤᱨ ᱛᱮ ᱯᱞᱟᱱᱴ ᱞᱟᱹᱜᱤᱫ ᱠᱚ ᱡᱳᱡᱚᱱᱟ ᱟᱠᱟᱫᱼᱟ᱾ ᱤᱱᱟᱹ ᱛᱟᱭᱚᱢ ᱡᱟᱦᱟᱸ ᱫᱚ ᱚᱠᱴᱳᱵᱚᱨ 14 ᱛᱟᱹᱨᱤᱠᱷ 2022 ᱦᱤᱞᱳᱜ ᱨᱩᱝᱴᱟ ᱠᱳᱢᱯᱟᱱᱤ ᱨᱤᱱ ᱠᱚᱨᱢᱚᱪᱟᱨᱤ ᱦᱩᱯᱩᱡ ᱫᱷᱟᱨᱟ ᱚᱸᱰᱮ ᱥᱚᱨᱵᱷᱮ ᱞᱟᱹᱜᱤᱫ ᱠᱚ ᱦᱮᱡ ᱞᱮᱱᱟ᱾ ᱦᱚᱲ ᱠᱚ ᱵᱟᱲᱟᱭ ᱠᱮᱫ ᱠᱚᱣᱟ ᱟᱨ ᱠᱚ ᱥᱟᱵ ᱫᱩᱲᱩᱵ ᱠᱮᱫ ᱠᱚᱣᱟ᱾ ᱟᱹᱰᱤ ᱜᱷᱟᱹᱲᱤᱡ ᱥᱟᱵ ᱫᱩᱲᱩᱵ ᱛᱟᱭᱚᱢ ᱩᱱᱠᱩ ᱢᱤᱫᱴᱟᱝ ᱪᱩᱠᱛᱤᱱᱟᱢᱟ ᱠᱚ ᱚᱞ ᱦᱚᱪᱚ ᱠᱮᱫ ᱠᱚᱣᱟ, ᱛᱚᱵᱮ ᱮᱱᱟᱝ ᱠᱚ ᱟᱲᱟᱜ ᱞᱮᱫ ᱠᱚᱣᱟ᱾ ᱢᱮᱱᱫᱚ ᱩᱱᱠᱩ ᱠᱚ ᱦᱮᱡ ᱮᱱ ᱛᱟᱭᱚᱢ ᱦᱚᱲ ᱠᱚ ᱠᱚᱱᱯᱷᱟᱨᱢ ᱩᱛᱟᱹᱨ ᱮᱱᱟ ᱫᱚ ᱱᱚᱰᱮ ᱯᱞᱟᱱᱴ ᱵᱮᱱᱟᱣ ᱜᱮᱭᱟ ᱢᱮᱱᱛᱮ᱾ ᱤᱱᱟᱹ ᱛᱟᱭᱚᱢ ᱦᱟᱸᱰᱮ ᱱᱟᱰᱮ ᱚᱵᱷᱤᱡᱳᱜᱽ ᱫᱟᱹᱵᱤ ᱥᱟᱠᱟᱢ ᱮᱢ ᱫᱚ ᱱᱚᱰᱮ ᱟᱞᱮ ᱯᱞᱟᱱᱴ ᱵᱟᱝᱞᱮ ᱵᱮᱱᱟᱣ ᱦᱚᱪᱚᱣᱟᱜᱼᱟ, ᱱᱚᱝᱠᱟ ᱪᱮ ᱦᱟᱭᱠᱳᱨᱴ ᱨᱮᱦᱚᱸ ᱠᱚ ᱱᱚᱣᱟ ᱵᱷᱤᱛᱤᱨ ᱨᱮ ᱢᱤᱫ ᱥᱮᱨᱢᱟ ᱯᱟᱨᱚᱢᱮᱱᱟ᱾ ᱤᱱᱟᱹ ᱛᱟᱭᱚᱢ ᱟᱪᱟᱱᱚᱠ ᱡᱟᱦᱟᱸ ᱫᱚ ᱥᱮᱯᱴᱮᱢᱵᱚᱨ 22, 2023 ᱦᱤᱞᱳᱜ ᱨᱟᱭᱨᱚᱝᱯᱩᱨ ᱨᱮ ᱢᱤᱫᱴᱟᱝ ᱟᱱᱫᱳᱞᱚᱱ ᱦᱩᱭᱱᱟ ᱫᱚ ᱱᱚᱰᱮ ᱨᱩᱝᱴᱟ ᱥᱴᱤᱞ ᱯᱞᱟᱱᱴ ᱵᱮᱱᱟᱜ ᱢᱟ ᱢᱮᱱᱛᱮ᱾ ᱡᱟᱦᱟᱸᱭ ᱠᱚ ᱢᱤᱫ ᱥᱮᱨᱢᱟ ᱢᱟᱲᱟᱝ ᱨᱩᱝᱴᱟ ᱠᱳᱢᱯᱟᱱᱤ ᱨᱤᱱ ᱠᱚᱨᱢᱚᱪᱟᱨᱤ ᱠᱚ ᱟᱠᱚᱴ ᱫᱚᱦᱚ ᱞᱮᱫ ᱠᱚᱣᱟ ᱟᱨ ᱢᱟᱨᱟᱝ ᱢᱟᱨᱟᱝ ᱠᱚ ᱵᱚᱭᱟᱱ ᱵᱟᱡᱤᱭᱮᱫ ᱛᱟᱦᱮᱸᱫᱚᱜ ᱫᱚ ᱱᱚᱰᱮ ᱡᱤᱣᱤ ᱪᱟᱞᱟᱜ ᱨᱮᱦᱚᱸ ᱯᱞᱟᱱᱴ ᱵᱟᱝᱞᱮ ᱵᱮᱱᱟᱣ ᱦᱚᱪᱚᱣᱟᱜᱼᱟ ᱢᱮᱱᱛᱮ, ᱩᱱᱠᱩ ᱦᱚᱲ ᱠᱚᱜᱮ ᱥᱮᱯᱴᱮᱢᱵᱚᱨ 21, 2023 ᱦᱤᱞᱳᱜ ᱫᱚ ᱱᱟᱨᱟ ᱠᱚ ᱞᱟᱜᱟᱣᱮᱫᱼᱟ ᱫᱚ ᱱᱚᱰᱮ ᱨᱩᱝᱴᱟ ᱥᱴᱤᱞ ᱯᱞᱟᱱᱴ ᱵᱮᱱᱟᱜ ᱢᱟ ᱢᱮᱱᱛᱮ᱾ ᱢᱮᱱᱫᱚ ᱟᱠᱚ ᱠᱚ ᱞᱟᱹᱭ ᱞᱮᱜᱼᱟ ᱡᱤᱣᱤ ᱪᱟᱞᱟᱜ ᱨᱮᱦᱚᱸ ᱯᱞᱟᱱᱴ ᱵᱟᱝᱞᱮ ᱵᱮᱱᱟᱣ ᱦᱚᱪᱚᱣᱟᱜᱼᱟ, ᱢᱮᱱᱠᱷᱟᱱ ᱟᱠᱚᱣᱟᱜ ᱡᱤᱣᱤ ᱢᱮᱱᱟᱜ ᱨᱮᱜᱮ ᱟᱠᱚ ᱠᱚ ᱢᱮᱱ ᱠᱮᱜᱼᱟ ᱫᱚ ᱯᱞᱟᱱᱴ ᱵᱮᱱᱟᱜ ᱢᱟ ᱢᱮᱱᱛᱮ᱾ ᱢᱮᱱᱫᱚ ᱟᱠᱚᱣᱟᱜ ᱠᱟᱛᱷᱟ ᱨᱮ ᱟᱠᱚ ᱜᱮᱠᱚ᱾ ᱢᱤᱫ ᱫᱤᱱ ᱛᱟᱭᱚᱢ, ᱡᱟᱦᱟᱸ ᱫᱚ 22 ᱛᱟᱹᱨᱤᱠᱷ ᱦᱤᱞᱳᱜ, ᱥᱮᱯᱴᱮᱢᱵᱚᱨ 22, 2023 ᱛᱟᱹᱨᱤᱠᱷ ᱦᱤᱞᱳᱜ, ᱚᱱᱠᱟᱛᱮ ᱵᱤᱥᱮᱥᱚᱨ ᱴᱩᱰᱩᱭ ᱯᱟᱨᱚᱢᱚᱜ ᱠᱟᱱ ᱛᱟᱦᱮᱸᱫ ᱟᱨ ᱡᱟᱦᱟᱸᱭ ᱦᱚᱲ ᱠᱚ ᱚᱸᱰᱮ ᱠᱚ ᱵᱤᱨᱳᱫᱮᱫ ᱛᱟᱦᱮᱸᱫ ᱯᱞᱟᱱᱴ ᱟᱞᱚ ᱦᱩᱭᱩᱜ ᱢᱟ ᱢᱮᱱᱛᱮ, ᱩᱱᱠᱩ ᱦᱚᱲ ᱠᱚ ᱵᱤᱥᱮᱥᱚᱨ ᱴᱩᱰᱩ ᱮᱥᱮᱫ ᱠᱟᱛᱮᱫ ᱢᱤᱫᱴᱟᱝ ᱫᱟᱹᱵᱤ ᱥᱟᱠᱟᱢ ᱠᱚ ᱮᱢᱟᱫᱮᱭᱟ ᱫᱚ ᱱᱚᱰᱮ ᱯᱞᱟᱱᱴ ᱟᱞᱚ ᱵᱮᱱᱟᱣ ᱢᱟ ᱢᱮᱱᱛᱮ᱾ ᱢᱮᱱᱠᱷᱟᱱ ᱵᱤᱥᱮᱥᱚᱨ ᱴᱩᱰᱩ ᱦᱚᱸ ᱠᱟᱛᱷᱟᱭ ᱮᱢᱟᱫ ᱠᱚᱣᱟ ᱱᱚᱰᱮ ᱯᱞᱟᱱᱴ ᱵᱟᱭ ᱵᱮᱱᱟᱣᱟ᱾ ᱤᱱᱟᱹ ᱛᱟᱭᱚᱢ ᱦᱟᱭᱠᱳᱨᱴ ᱨᱮᱱᱟᱝ ᱠᱮᱥ ᱪᱟᱹᱞᱩ ᱞᱮᱱᱟ ᱟᱨ ᱦᱟᱭᱠᱳᱨᱴ ᱨᱮ ᱚᱱᱟ ᱠᱮᱥ ᱯᱷᱟᱭᱥᱟᱞᱟᱭᱮᱱᱟ᱾ ᱦᱟᱭᱠᱳᱨᱴ ᱨᱮ ᱠᱮᱥ ᱯᱷᱟᱭᱥᱟᱞᱟᱭᱮᱱᱟ ᱟᱨ ᱥᱚᱢᱵᱟᱫ ᱯᱮᱯᱚᱨ ᱨᱮ ᱚᱞ ᱠᱟᱫᱟᱭ ᱫᱚ ᱨᱩᱝᱴᱟ ᱠᱳᱢᱯᱟᱱᱤ ᱦᱟᱭᱠᱳᱨᱴ ᱠᱷᱚᱱᱟᱜ ᱜᱨᱤᱱ ᱥᱤᱜᱽᱱᱟᱞ ᱮ ᱧᱟᱢ ᱠᱮᱜᱼᱟ᱾ ᱱᱚᱣᱟ ᱠᱟᱛᱷᱟ ᱯᱮᱯᱚᱨ ᱨᱮ ᱚᱰᱚᱠᱮᱱᱟ᱾ ᱤᱱᱟᱹ ᱛᱟᱭᱚᱢ ᱢᱚᱫᱷᱩ ᱢᱩᱨᱢᱩ, ᱡᱟᱦᱟᱸᱭ ᱯᱤᱴᱤᱥᱚᱱᱚᱨ ᱮ ᱛᱟᱦᱮᱸ ᱠᱟᱱᱟ, ᱩᱱᱤ ᱢᱤᱫᱴᱟᱝ ᱵᱚᱭᱟᱱ ᱡᱟᱹᱨᱤ ᱠᱟᱛᱮ ᱞᱟᱹᱭ ᱠᱮᱜᱼᱟ ᱫᱚ ᱱᱚᱣᱟ ᱡᱟᱦᱟᱸ ᱯᱮᱯᱚᱨ ᱨᱮ ᱚᱰᱚᱠ ᱟᱠᱟᱱᱟ, ᱱᱚᱣᱟ ᱫᱚ ᱮᱲᱮ ᱠᱟᱛᱷᱟ ᱠᱟᱱᱟ᱾ ᱡᱟᱦᱟᱸ ᱞᱟᱹᱜᱤᱫ ᱦᱟᱭᱠᱳᱨᱴ ᱨᱮ ᱵᱤᱪᱟᱹᱨ ᱦᱩᱭᱩᱜ ᱠᱟᱱ ᱛᱟᱦᱮᱸᱫ, ᱚᱱᱟ ᱵᱤᱪᱟᱹᱨ ᱟᱞᱮ ᱞᱮ ᱫᱟᱲᱮ ᱟᱠᱟᱱᱟ ᱫᱚ ᱠᱚᱞᱮᱠᱴᱚᱨ ᱱᱚᱰᱮ ᱨᱤᱡᱮᱠᱴ ᱞᱮᱜᱼᱟᱭ᱾ ᱟᱨ ᱚᱱᱟ ᱤᱫᱤ ᱠᱟᱛᱮᱫ ᱜᱮ ᱟᱞᱮ ᱦᱟᱭᱠᱳᱨᱴ ᱞᱮ ᱥᱮᱱ ᱞᱮᱱᱟ᱾ ᱟᱨᱦᱚᱸ ᱦᱟᱭᱠᱳᱨᱴ ᱨᱮ ᱠᱚᱞᱮᱠᱴᱚᱨ ᱮ ᱥᱟᱞᱮᱱᱰᱚᱨ ᱮᱱᱟ ᱫᱚ ᱟᱨ ᱯᱟᱹᱨᱤ ᱤᱧᱤᱧ ᱵᱤᱪᱟᱹᱨ ᱨᱩᱣᱟᱹᱲᱟ ᱢᱮᱱᱛᱮ ᱞᱟᱹᱭ ᱠᱮᱜᱼᱟᱭ᱾ ᱢᱮᱱᱠᱷᱟᱱ ᱥᱚᱢᱵᱟᱫ ᱯᱮᱯᱚᱨ ᱱᱚᱰᱮ ᱩᱞᱴᱟᱹᱭ ᱚᱰᱚᱠ ᱠᱟᱫᱟ ᱢᱮᱱᱛᱮ ᱢᱚᱫᱷᱩ ᱢᱩᱨᱢᱩ, ᱡᱟᱦᱟᱸᱭ ᱯᱤᱴᱤᱥᱚᱱᱚᱨ, ᱩᱱᱤ ᱞᱟᱹᱭ ᱞᱮᱜᱼᱟᱭ᱾ ᱢᱮᱱᱫᱚ ᱥᱚᱢᱵᱟᱫ ᱯᱮᱯᱚᱨ ᱢᱤᱫᱴᱟᱝ ᱯᱞᱟᱱᱴ ᱥᱚᱢᱚᱨᱛᱷᱚᱱ ᱨᱮ ᱢᱚᱦᱚᱞ ᱵᱮᱱᱟᱣ ᱞᱟᱹᱜᱤᱫ ᱱᱚᱣᱟ ᱯᱩᱨᱟᱹ ᱪᱚᱠᱨᱟᱱᱛᱚᱭ ᱪᱟᱹᱞᱩ ᱞᱮᱜᱼᱟ ᱟᱨ ᱚᱱᱟᱛᱮ ᱚᱞ ᱞᱮᱜᱼᱟᱭ ᱫᱚ ᱦᱟᱭᱠᱳᱨᱴ ᱠᱷᱚᱱᱟᱜ ᱱᱚᱰᱮ ᱜᱨᱤᱱ ᱥᱤᱜᱽᱱᱟᱞ ᱮ ᱧᱟᱢ ᱠᱮᱜᱼᱟ ᱢᱮᱱᱛᱮ᱾ ᱢᱮᱱᱫᱚ ᱱᱤᱛᱚᱝ ᱟᱨᱦᱚᱸ ᱢᱤᱫᱴᱟᱝ ᱱᱳᱴᱤᱥ ᱯᱩᱨᱱᱟᱯᱟᱹᱱᱤ ᱡᱤᱯᱤ ᱨᱤᱱ ᱥᱚᱨᱯᱚᱧᱪ ᱮ ᱡᱟᱹᱨᱤ ᱟᱠᱟᱫᱼᱟ, ᱡᱟᱦᱟᱸ ᱨᱮᱫᱚ 2 ᱛᱟᱹᱨᱤᱠᱷ ᱦᱤᱞᱳᱜ ᱢᱤᱫᱴᱟᱝ ᱜᱨᱟᱢ ᱥᱚᱵᱷᱟ ᱦᱩᱭᱩᱜᱼᱟ᱾ 2 ᱥᱮᱨᱢᱟ ᱠᱷᱚᱱ ᱨᱩᱝᱴᱟ ᱠᱳᱢᱯᱟᱱᱤ ᱵᱟᱹᱭ ᱵᱟᱹᱭ ᱛᱮ ᱡᱟᱸᱜᱟᱭ ᱞᱟᱦᱟᱭᱮᱜᱼᱟ, ᱱᱚᱰᱮ ᱯᱞᱟᱱᱴ ᱚᱠᱟ ᱞᱮᱠᱟᱭ ᱵᱮᱱᱟᱣᱟ᱾ ᱱᱤᱛᱚᱝ ᱱᱚᱣᱟ ᱜᱨᱟᱢ ᱥᱚᱵᱷᱟ ᱨᱮᱱᱟᱝ ᱠᱷᱚᱵᱚᱨ ᱦᱮᱡ ᱮᱱ ᱛᱟᱭᱚᱢ ᱱᱚᱣᱟ ᱴᱷᱟᱹᱣᱠᱟᱹ ᱵᱟᱲᱟᱭᱚᱜ ᱠᱟᱱᱟ ᱫᱚ ᱨᱩᱝᱴᱟ ᱠᱳᱢᱯᱟᱱᱤ ᱟᱡᱟᱜ ᱡᱤᱣᱤ ᱪᱟᱞᱟᱜ ᱨᱮᱦᱚᱸ ᱱᱚᱰᱮ ᱯᱟᱞᱮ ᱯᱞᱟᱱᱴ ᱮ ᱵᱮᱱᱟᱣ ᱜᱚᱫᱟ᱾ ᱡᱟᱦᱟᱸ ᱞᱮᱠᱟ ᱢᱟᱲᱟᱝ ᱨᱮ ᱟᱵᱚ ᱠᱷᱚᱵᱚᱨ ᱵᱚ ᱫᱮᱠᱷᱟᱣ ᱞᱮᱫ ᱜᱮᱭᱟ, ᱩᱫᱩᱜ ᱞᱮᱫ ᱜᱮᱭᱟ ᱵᱚ ᱟᱯᱮ ᱠᱚ ᱛᱟᱞᱟ ᱨᱮᱫᱚ, ᱠᱟᱹᱯᱤ ᱵᱩᱨᱩ ᱠᱷᱚᱱᱟᱜ ᱱᱟᱛᱮ ᱟᱱᱚᱱᱫᱯᱩᱨ ᱟᱹᱛᱩ ᱵᱷᱤᱲᱟᱹᱣ ᱵᱷᱩᱨ ᱨᱩᱝᱴᱟ ᱯᱞᱟᱱᱴ ᱵᱮᱱᱟᱣ ᱠᱟᱱᱟ, ᱡᱟᱦᱟᱸ ᱨᱮᱫᱚ ᱤᱪᱟᱹᱜ ᱜᱷᱩᱴᱩ ᱟᱱᱚᱱᱫᱯᱩᱨ ᱨᱤᱱ ᱦᱚᱲ ᱠᱚᱣᱟᱜ ᱚᱛ ᱦᱟᱥᱟ ᱵᱟᱹᱫᱽ ᱠᱚ ᱮᱢᱟᱱᱟᱜ ᱠᱚ ᱡᱮᱛᱮ ᱪᱟᱞᱟᱜᱼᱟ᱾ ᱟᱨ ᱚᱱᱟ ᱯᱩᱨᱟᱹ ᱠᱟᱹᱯᱤ ᱵᱩᱨᱩ ᱵᱷᱤᱲᱟᱹᱣ ᱠᱟᱛᱮ ᱡᱟᱦᱟᱸ ᱜᱩᱨᱩ ᱧᱮᱯᱮᱞ ᱨᱮ ᱟᱵᱚ ᱵᱚ ᱥᱮᱱᱚᱜ ᱠᱟᱱᱟ, ᱜᱟᱹᱰᱤ ᱵᱚ ᱯᱟᱨᱠᱤᱝ ᱮᱜᱼᱟ ᱡᱟᱦᱟᱸ ᱡᱟᱭᱜᱟ ᱠᱚ, ᱚᱱᱟ ᱯᱷᱩᱴᱵᱚᱞ ᱜᱚᱰᱟ ᱠᱚᱦᱚᱸ ᱪᱟᱞᱟᱜᱼᱟ ᱢᱮᱱᱛᱮ ᱪᱟᱨᱪᱟ ᱦᱩᱭᱩᱜ ᱠᱟᱱᱟ᱾ ᱩᱱ ᱚᱠᱛᱚ ᱨᱮ ᱟᱵᱚ ᱥᱚᱢᱟᱡᱽ ᱨᱤᱱ ᱵᱩᱫᱽᱫᱷᱤᱡᱤᱵᱤ ᱠᱚ ᱱᱚᱣᱟ ᱠᱚ ᱞᱟᱹᱭᱮᱫ ᱛᱟᱦᱮᱸᱫᱚᱜ ᱫᱚ, ᱠᱟᱹᱯᱤ ᱵᱩᱨᱩ ᱥᱩᱨ ᱨᱮ ᱡᱩᱫᱤ ᱯᱞᱟᱱᱴ ᱵᱮᱱᱟᱣᱜᱼᱟ, ᱢᱮᱱᱠᱷᱟᱱ ᱠᱟᱹᱯᱤ ᱵᱩᱨᱩ ᱦᱚᱸ ᱥᱚ ᱥᱤᱬᱤᱡᱚᱜᱼᱟ ᱟᱨ ᱜᱩᱨᱩ ᱜᱚᱢᱠᱮᱭᱟᱜ ᱛᱚᱯᱟ ᱴᱷᱟᱶ ᱦᱚᱸ ᱚᱡᱽᱨᱟ ᱡᱚᱵᱽᱨᱟᱜᱼᱟ ᱢᱮᱱᱛᱮ ᱟᱠᱚ ᱠᱚ ᱞᱟᱹᱭᱮᱫ ᱛᱟᱦᱮᱸᱫᱚᱜ᱾ ᱟᱨ ᱱᱚᱝᱠᱟ ᱦᱚᱸ ᱟᱵᱚ ᱵᱚ ᱧᱮᱞ ᱟᱠᱟᱫ ᱜᱮᱭᱟ, ᱡᱟᱦᱟᱸ ᱮᱨᱤᱭᱟ ᱨᱮ ᱯᱞᱟᱱᱴ ᱵᱮᱱᱟᱣ ᱟᱠᱟᱱᱟ, ᱚᱱᱟ ᱮᱨᱤᱭᱟ ᱨᱮᱱᱟᱝ ᱯᱚᱨᱤᱵᱮᱥ ᱵᱚᱨᱵᱟᱫ ᱟᱠᱟᱱᱟ᱾ ᱱᱤᱛᱚᱝ ᱨᱟᱭᱨᱚᱝᱯᱩᱨ ᱨᱮᱱᱟᱝ ᱯᱚᱨᱤᱵᱮᱥ ᱡᱟᱦᱟᱸ ᱛᱤᱱᱟᱹᱝ ᱥᱟᱱᱛᱤ ᱢᱮᱱᱟᱜ ᱟᱠᱟᱫ, ᱪᱮ ᱡᱟᱦᱟᱸ ᱛᱤᱱᱟᱹᱝ ᱵᱮᱥ ᱱᱟᱯᱟᱭ ᱢᱮᱱᱟᱜ ᱟᱠᱟᱫ, ᱢᱮᱱᱠᱷᱟᱱ ᱯᱞᱟᱱᱴ ᱵᱮᱱᱟᱣᱮᱱ ᱛᱟᱭᱚᱢ ᱚᱱᱟ ᱯᱚᱨᱤᱵᱮᱥ ᱟᱨ ᱵᱟᱭ ᱛᱟᱦᱮᱱᱟ᱾ ᱚᱸᱰᱮ ᱫᱷᱩᱝᱜᱤᱭᱟᱹ ᱚᱰᱚᱠᱚᱜᱼᱟ, ᱜᱟᱹᱰᱤ ᱦᱤᱡᱩᱜᱼᱟ, ᱵᱟᱦᱨᱮ ᱨᱤᱱ ᱦᱚᱲ ᱠᱚ ᱦᱮᱡ ᱠᱟᱛᱮ ᱠᱚᱞᱚᱱᱤ ᱠᱚ ᱵᱮᱱᱟᱣᱟ, ᱚᱸᱰᱮ ᱠᱚ ᱵᱟᱥᱟᱜᱼᱟ, ᱚᱱᱠᱟᱛᱮ ᱚᱡᱽᱨᱟ ᱡᱚᱵᱽᱨᱟ ᱪᱟᱵᱟ ᱩᱛᱟᱹᱨᱚᱜᱼᱟ, ᱡᱟᱦᱟᱸ ᱞᱮᱠᱟ ᱮᱴᱟᱜ ᱡᱟᱭᱜᱟ ᱨᱮ ᱟᱵᱚ ᱵᱚ ᱧᱮᱞ ᱟᱠᱟᱫᱼᱟ᱾ ᱢᱮᱱᱠᱷᱟᱱ 2 ᱛᱟᱹᱨᱤᱠᱷ ᱜᱮ ᱱᱚᱣᱟ ᱴᱷᱟᱹᱣᱠᱟᱹ ᱵᱟᱲᱟᱭ ᱧᱟᱢᱚᱜᱚᱜᱼᱟ ᱫᱚ ᱱᱚᱰᱮ ᱯᱞᱟᱱᱴ ᱵᱮᱱᱟᱣᱜᱼᱟ ᱪᱮ ᱵᱟᱭ ᱵᱮᱱᱟᱣᱜᱼᱟ᱾ ᱟᱞᱟᱜᱽ ᱟᱞᱟᱜᱽ ᱜᱨᱟᱢ ᱥᱚᱵᱷᱟ ᱨᱮ ᱟᱵᱚ ᱱᱚᱣᱟ ᱦᱚᱸᱵᱚ ᱧᱮᱞ ᱟᱠᱟᱫ ᱜᱮᱭᱟ ᱫᱚ, ᱡᱟᱦᱟᱸᱭ ᱜᱮ ᱚᱱᱟ ᱜᱨᱟᱢ ᱥᱚᱵᱷᱟ ᱠᱚ ᱵᱤᱨᱳᱫᱷᱮᱜᱼᱟ ᱪᱮ ᱟᱠᱚᱣᱟᱜ ᱥᱚᱦᱚᱢᱚᱛᱤ ᱵᱟᱹᱱᱩᱜᱼᱟ, ᱢᱮᱱᱠᱷᱟᱱ ᱩᱱᱠᱩ ᱠᱚ ᱜᱨᱟᱢ ᱥᱚᱵᱷᱟ ᱨᱮ ᱵᱚᱞᱚ ᱦᱚᱸ ᱵᱟᱝ ᱠᱚ ᱵᱚᱞᱚ ᱦᱚᱪᱚ ᱟᱠᱟᱫ ᱠᱚᱣᱟ᱾ ᱱᱚᱝᱠᱟᱱ ᱪᱤᱛᱟᱹᱨ ᱟᱞᱟᱜᱽ ᱟᱞᱟᱜᱽ ᱡᱟᱭᱜᱟ ᱠᱷᱚᱱ ᱵᱚ ᱧᱮᱞ ᱟᱠᱟᱫ ᱜᱮᱭᱟ᱾ ᱢᱮᱱᱠᱷᱟᱱ ᱱᱚᱰᱮ ᱦᱚᱸ ᱠᱩᱠᱞᱤ ᱨᱟᱠᱟᱵ ᱠᱟᱱᱟ ᱪᱮ ᱡᱟᱦᱟᱸᱭ ᱠᱚᱠᱚ ᱵᱤᱨᱳᱫᱷᱮᱜᱼᱟ, ᱵᱤᱥᱛᱤ ᱦᱚᱲ ᱡᱟᱦᱟᱸ ᱢᱮᱱᱟᱜ ᱟᱠᱟᱫ ᱠᱚᱣᱟ, ᱢᱮᱱᱫᱚ ᱩᱱᱠᱩ ᱦᱚᱲ ᱚᱸᱰᱮ ᱜᱨᱟᱢ ᱥᱚᱵᱷᱟ ᱨᱮ ᱯᱟᱪᱷᱮ ᱠᱚ ᱮᱥᱮᱫ ᱫᱚᱦᱚ ᱠᱚᱣᱟ ᱟᱨ ᱜᱨᱟᱢ ᱥᱚᱵᱷᱟ ᱠᱚ ᱯᱟᱨᱤᱛᱟ, ᱱᱚᱝᱠᱟ ᱦᱚᱸ ᱚᱸᱰᱮ ᱦᱩᱭ ᱫᱟᱲᱮᱭᱟᱜ ᱜᱮᱭᱟ᱾ ᱡᱟᱦᱟᱸ ᱞᱮᱠᱟ ᱠᱟᱛᱮ ᱜᱮ ᱜᱨᱟᱢ ᱥᱚᱵᱷᱟ ᱦᱩᱭᱩᱜᱼᱟ, ᱢᱮᱱᱫᱚ ᱚᱱᱟ ᱛᱟᱭᱚᱢ ᱜᱮ ᱵᱟᱲᱟᱭᱚᱜᱼᱟ ᱫᱚ ᱱᱚᱰᱮ ᱯᱞᱟᱱᱴ ᱦᱩᱭᱩᱜᱼᱟ ᱪᱮ ᱵᱟᱝ ᱜᱮ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾